ᱦᱮᱞᱳ, ᱥᱟᱱᱟᱢ ᱠᱚᱜᱮ ᱡᱚᱦᱟᱨ ᱟᱨ ᱦᱮᱯᱤ ᱫᱩᱨᱜᱟ ᱯᱩᱡᱟᱹ᱾ ᱛᱮᱦᱮᱧ ᱫᱚ ᱦᱩᱭᱩᱜ ᱠᱟᱱᱟ ᱱᱚᱵᱚᱢᱤ ᱟᱨ ᱟᱹᱞᱤᱧ ᱫᱚ ᱳᱭᱮᱥᱴ ᱵᱮᱝᱜᱚᱞ ᱠᱷᱚᱱ ᱨᱩᱣᱟᱹᱲ ᱦᱮᱡ ᱮᱱᱟᱞᱤᱧ᱾ ᱱᱤᱛᱚᱜ ᱫᱚ ᱪᱟᱞᱟᱜ ᱠᱟᱱᱟᱞᱤᱧ ᱠᱟᱹᱴᱤᱡ ᱪᱩᱞᱩᱝ ᱵᱟᱞᱮᱥᱚᱨ ᱨᱮᱜᱮ ᱵᱚᱸᱜᱟ ᱧᱮᱧᱮᱞ᱾ ᱟᱨ ᱤᱧ ᱫᱚ ᱞᱟᱦᱟᱨᱮ ᱩᱰᱩᱠ ᱠᱟᱛᱮ ᱯᱩᱨᱟᱹ ᱨᱮᱰᱤ ᱠᱟᱛᱮ ᱛᱤᱸᱜᱩ ᱠᱟᱹᱱᱟᱹᱧ ᱟᱨ ᱥᱳᱱᱟ ᱫᱚ ᱟᱹᱣᱨᱤ ᱦᱤᱡᱩᱜᱼᱟᱭ᱾ ᱦᱤᱡᱩᱜ ᱠᱟᱱᱟᱭ ᱥᱳᱱᱟ ᱫᱚ᱾ ᱛᱚ ᱪᱚᱞᱚ, ᱟᱯᱮ ᱦᱚᱸ ᱧᱮᱞ ᱯᱮ, ᱳᱭᱮᱥᱴ ᱵᱮᱝᱜᱚᱞ ᱨᱮᱱᱟᱜ ᱢᱟ ᱵᱚᱸᱜᱟ ᱠᱚ ᱫᱮᱠᱷᱟᱣ ᱠᱟᱜ ᱯᱮᱭᱟᱹᱧ, ᱱᱤᱛᱚᱜ ᱩᱲᱤᱥᱥᱟ ᱨᱮᱱ ᱠᱤᱪᱷᱩ ᱫᱮᱠᱷᱟᱭ ᱯᱮᱭᱟᱹᱧ᱾ ᱵᱟᱹᱞᱤᱧ ᱵᱟᱲᱟᱭᱟᱞᱤᱧ ᱪᱮ ᱯᱮᱱᱰᱮᱞ ᱠᱚ ᱦᱩᱭ ᱠᱟᱱᱟ ᱥᱮ ᱵᱟᱝᱟ ᱱᱚᱰᱮ᱾ ᱛᱚ ᱫᱮᱠᱷᱤ, ᱱᱩᱭᱟᱜ ᱜᱮᱴᱟᱯ ᱧᱮᱞ ᱯᱮ᱾ ᱠᱷᱟᱹᱞᱤ ᱦᱮᱞᱢᱮᱴ ᱜᱮ ᱯᱩᱨᱟᱹ ᱪᱮᱦᱨᱟ ᱵᱤᱜᱽᱲᱟᱹᱣᱮᱫ ᱛᱤᱧᱟ᱾ ᱡᱳᱨᱮ ᱵᱚᱞᱚ᱾ ᱤᱧᱟᱹᱜ ᱦᱮᱞᱢᱮᱴ ᱠᱷᱟᱹᱛᱤᱨ ᱛᱮ ᱯᱩᱨᱟᱹ ᱞᱩᱠ ᱪᱮᱧᱡᱽ᱾ ᱟᱨ ᱥᱩᱨ ᱥᱩᱨ ᱨᱮᱜᱮ ᱪᱟᱞᱟᱜ ᱠᱟᱱᱟᱞᱤᱧ, ᱚᱱᱟ ᱠᱷᱟᱹᱛᱤᱨ ᱛᱮ ᱤᱧ ᱫᱚ ᱦᱮᱞᱢᱮᱴ ᱵᱟᱝ ᱦᱚᱨᱚᱜ ᱟᱹᱧ᱾ ᱚᱱᱠᱟ ᱫᱚ ᱵᱟᱝᱟ, ᱛᱤᱥ ᱦᱚᱸ ᱵᱟᱝ ᱦᱚᱨᱚᱜ ᱜᱤᱧ᱾ ᱟᱹᱜᱩ ᱠᱟᱜ ᱢᱮ ᱤᱧᱟᱹᱜ ᱦᱮᱞᱢᱮᱴ᱾ ᱚ, ᱴᱷᱤᱠ ᱜᱮᱭᱟ, ᱢᱤᱫ ᱫᱤᱱ ᱛᱚ᱾ ᱟᱨ ᱪᱚᱞᱚ, ᱟᱯᱮ ᱦᱚᱸ ᱧᱮᱞ ᱯᱮ ᱱᱚᱣᱟ ᱵᱞᱚᱜ, ᱟᱨ ᱥᱟᱢᱟᱝ ᱥᱮᱫ ᱧᱮᱞ ᱛᱟᱵᱚᱱ ᱯᱮ ᱱᱚᱣᱟ ᱵᱷᱤᱰᱤᱭᱳ, ᱟᱨ ᱟᱯᱮ ᱟᱞᱮ ᱥᱟᱶᱛᱮ ᱟᱯᱮ ᱦᱚᱸ ᱮᱱᱡᱚᱭ ᱯᱮ ᱫᱩᱨᱜᱟ ᱯᱩᱡᱟ᱾ ᱦᱤᱡᱩᱜ ᱢᱮ, ᱦᱤᱡᱩᱜ ᱢᱮ, ᱟᱞᱮ ᱥᱟᱶᱛᱮ ᱪᱟᱞᱟᱜ ᱟᱢ? ᱦᱤᱡᱩᱜ ᱢᱮ, ᱦᱤᱡᱩᱜ ᱢᱮ᱾ ᱟᱦᱟ ᱦᱟ, ᱜᱷᱟ ᱠᱟᱱᱟ᱾ ᱮᱭ ᱡᱮ, ᱱᱚᱣᱟ ᱫᱚ ᱦᱩᱭᱩᱜ ᱠᱟᱱᱟ ᱯᱷᱟᱨᱥᱴ, ᱱᱤᱛᱚᱜ ᱚᱵᱫᱤ ᱥᱴᱟᱨᱴ ᱢᱚᱫᱽᱫᱷᱮ ᱨᱮ ᱱᱚᱣᱟ ᱫᱚ ᱯᱷᱟᱨᱥᱴ᱾ ᱧᱮᱞ ᱞᱮᱜᱮ ᱵᱚᱱ ᱥᱟᱢᱟᱝ ᱥᱮᱱᱟᱜ ᱪᱮᱫ ᱪᱮᱫ ᱢᱮᱱᱟᱜᱼᱟ᱾ ᱱᱚᱣᱟ ᱫᱚ ᱥᱤᱢᱯᱮᱞ ᱜᱮ ᱵᱮᱱᱟᱣ ᱠᱟᱜᱼᱟ ᱠᱚ, ᱠᱤᱱᱛᱩ ᱵᱚᱸᱜᱟ ᱫᱚ ᱟᱹᱰᱤ ᱪᱚᱨᱚᱠ ᱧᱮᱞᱚᱜ ᱠᱟᱱᱟ᱾ ᱪᱚᱞᱚ ᱥᱳᱱᱟ᱾ ପୁଷ୍ପାଞ୍ଜଳି ଦେବେ, ପୁଷ୍ପ ଗ୍ରହଣ କରନ୍ତୁ। ᱯᱩᱥᱯᱟᱧᱡᱚᱞᱤ ᱮᱢᱟᱢ? ᱵᱟᱝ᱾ ᱟᱪᱪᱷᱟ᱾ ᱫᱟᱠᱟ ᱡᱚᱢ ᱠᱟᱛᱮ᱾ ᱵᱷᱤᱛᱨᱤ ᱵᱚᱞᱚ ᱢᱮ᱾ ᱵᱚᱞᱚ ᱢᱮ ᱫᱩ᱾ ᱫᱩ᱾ ᱮᱭ ᱡᱮ ᱱᱚᱣᱟ ᱢᱤᱫᱴᱟᱝ ᱚᱸᱰᱮ ᱛᱤᱸᱜᱩ ᱵᱟᱠᱚ ᱛᱤᱸᱜᱩ ᱦᱚᱪᱚᱭᱮᱫ ᱠᱚᱣᱟ ᱠᱚ, ᱚᱱᱟ ᱠᱷᱟᱹᱛᱤᱨ ᱥᱟᱢᱟᱝ ᱥᱮᱱ ᱦᱮᱡ ᱱᱟᱞᱤᱧ᱾ ᱱᱤᱛᱚᱜ ᱢᱟ ᱱᱤᱭᱟᱹ ᱵᱟᱨ ᱫᱚ ᱱᱚᱝᱠᱟ ᱜᱮ ᱦᱩᱭ ᱠᱟᱱᱟ ᱡᱚᱛᱚ ᱡᱟᱭᱜᱟ ᱨᱮ᱾ ᱱᱤᱛᱚᱜ ᱛᱤᱸᱜᱩ ᱠᱟᱱᱟᱭ, ᱱᱩᱭ ᱠᱟᱹᱴᱤᱡ ᱨᱮᱥᱴ ᱦᱟᱛᱟᱭᱟᱭ᱾ ᱱᱩᱭ ᱯᱟᱜᱽᱞᱟ ᱪᱮᱫ ᱠᱚ ᱜᱟᱹᱫᱩᱨ ᱵᱟᱲᱟᱭᱟᱭ᱾ ᱟᱨ ᱱᱚᱰᱮ ᱵᱚᱸᱜᱟ ᱢᱮᱱᱟᱜᱼᱟ᱾ ᱪᱟᱞᱟᱜ ᱠᱟᱹᱱᱟᱹᱧ ᱠᱟᱹᱴᱤᱡ ᱥᱩᱨ ᱥᱮᱱ᱾ ᱫᱟᱬᱟ ᱵᱷᱟᱜᱟᱭᱱᱟᱞᱤᱧ᱾ ᱟᱨ ᱱᱤᱛᱚᱜ ᱵᱷᱟᱹᱵᱤ ᱠᱮᱫᱟᱞᱤᱧ ᱠᱟᱹᱴᱤᱡ ᱡᱚᱢ ᱫᱚᱨᱠᱟᱨ, ᱛᱟᱭ ᱢᱤᱭᱩ ᱢᱳᱲ ᱥᱟᱢᱟᱝ ᱨᱮ ᱦᱮᱡ ᱠᱟᱱᱟᱞᱤᱧ ᱡᱚᱢ ᱞᱟᱹᱜᱤᱫ᱾ ᱩᱱᱤ ᱠᱚᱭᱚᱜᱮᱜᱼᱟ ᱛᱤᱱᱟᱹᱜ ᱵᱷᱤᱲ ᱢᱮᱱᱟᱜᱼᱟ ᱥᱮ ᱵᱟᱝᱟ᱾ ᱤᱧ ᱱᱚᱰᱮ ᱛᱤᱸᱜᱩ ᱠᱟᱹᱱᱟᱹᱧ, ᱟᱹᱰᱤ ᱜᱟᱱ ᱵᱷᱤᱲ ᱢᱮᱱᱟᱜᱼᱟ, ᱠᱟᱹᱴᱤᱡ ᱪᱩᱞᱩᱝ ᱯᱷᱟᱸᱠᱟ ᱞᱮᱠᱷᱟᱱ ᱵᱚᱞᱚᱜ ᱟᱹᱞᱤᱧ᱾ ᱫᱮᱠᱷᱤ ᱪᱮᱫ ᱦᱩᱭᱩᱜ ᱠᱟᱱᱟ᱾ ᱛᱤᱱᱟᱹᱜ ᱚᱱᱟ? ଏଇଟା କେତେ ଲେଖା? ଏଇଟା ଆମର 42। ᱱᱤᱛᱚᱜ ᱫᱚ ᱪᱟᱵᱟᱭᱮᱱᱟ, ᱱᱚᱣᱟ ᱫᱚ ᱯᱷᱟᱭᱱᱟᱞ᱾ ᱱᱤᱛᱚᱜ ᱚᱲᱟᱜ ᱨᱩᱣᱟᱹᱲ ᱯᱟᱞᱟ᱾ ᱯᱷᱟᱭᱱᱟᱞ ᱦᱩᱭᱱᱟ, ᱱᱤᱛᱚᱜ ᱚᱲᱟᱜ ᱪᱟᱞᱟᱜ ᱠᱟᱱᱟᱞᱮ᱾ ᱵᱚᱞᱚ᱾ ᱛᱚᱵᱮ ᱟᱹᱞᱤᱧᱟᱜ ᱛᱮᱦᱮᱧ ᱫᱚ ᱱᱚᱵᱚᱢᱤ ᱥᱟᱛ ᱟᱴ ᱦᱩᱭᱱᱟ᱾ ᱛᱮᱦᱮᱧ ᱞᱟᱹᱜᱤᱫ ᱫᱚ ᱵᱟᱭ ᱵᱟᱭ, ᱴᱟᱴᱟ᱾ ᱫᱮᱠᱷᱟᱜ ᱟᱵᱚᱱ ᱱᱮᱠᱥᱴ ᱵᱞᱚᱜ ᱨᱮ᱾ ᱟᱨ ᱤᱱᱟᱹ ᱠᱷᱟᱥ ᱵᱟᱝ ᱛᱟᱦᱮᱱᱟ ᱠᱳᱨᱳᱱᱟ ᱠᱷᱟᱹᱛᱤᱨ ᱛᱮ᱾ ᱱᱚᱜᱼᱚᱭ ᱧᱮᱞ ᱫᱟᱲᱮᱭᱟᱜ ᱯᱮ, ᱦᱟᱞᱚᱛ ᱯᱩᱨᱟᱹ ᱯᱷᱟᱸᱠᱟ ᱯᱷᱟᱸᱠᱟ, ᱜᱚᱴᱟ ᱯᱮᱱᱰᱮᱞ ᱨᱮᱜᱮ ᱯᱩᱨᱟᱹ ᱱᱚᱝᱠᱟ ᱚᱵᱚᱥᱛᱷᱟ᱾ ᱪᱚᱞᱚ, ᱵᱟᱭ ᱵᱟᱭ, ᱴᱟᱴᱟ ᱢᱮᱛᱟ ᱠᱚ ᱢᱮ᱾ ᱪᱤᱠᱟᱹᱭᱮᱱ ᱛᱟᱢᱟ? ᱢᱮᱫ ᱪᱤᱠᱟᱹᱭᱮᱱ ᱛᱤᱧᱟ? ᱵᱚᱞ, ᱛᱩᱢᱤ ᱵᱚᱞ ᱴᱟᱴᱟ᱾ ᱳᱠᱮ, ᱵᱟᱭ ᱵᱟᱭ, ᱴᱟᱴᱟ᱾ ᱛᱮᱦᱮᱧᱟᱜ ᱞᱟᱹᱜᱤᱫ ᱫᱚ ᱱᱤᱱᱟᱹᱜ ᱜᱮ᱾ ᱫᱮᱠᱷᱟᱜ ᱟᱵᱚᱱ ᱱᱮᱠᱥᱴ ᱵᱞᱚᱜ ᱨᱮ᱾